ᱡᱚᱦᱟᱨ ᱵᱚᱭᱦᱟ ᱠᱚ, ᱪᱮᱫ ᱞᱮᱠᱟ ᱢᱮᱱᱟᱜ ᱯᱮᱭᱟ? ᱤᱧ ᱫᱚ ᱱᱟᱯᱟᱭ ᱜᱮ ᱢᱤᱱᱟᱹᱧᱟ, ᱟᱥᱚᱜ ᱠᱟᱹᱱᱟᱹᱧ ᱟᱯᱮ ᱥᱟᱱᱟᱢ ᱠᱚ ᱢᱚᱡᱽ ᱜᱮ ᱢᱮᱱᱟᱜ ᱯᱮᱭᱟ᱾ ᱛᱮᱦᱮᱧ ᱟᱨᱦᱚᱸ ᱢᱤᱫᱴᱮᱱ ᱜᱟᱛᱮ ᱠᱚᱲᱟ ᱴᱷᱮᱱ ᱞᱤᱧ ᱦᱮᱡ ᱟᱠᱟᱱᱟ᱾ ᱟᱫᱚ ᱩᱱᱤ ᱛᱟᱹᱞᱤᱧ ᱱᱤᱛᱚᱜ ᱢᱤᱫᱴᱮᱱ ᱰᱮᱢ ᱛᱮᱞᱤᱧ ᱦᱮᱡ ᱟᱠᱟᱱᱟ᱾ ᱫᱮᱞᱟ ᱤᱧ ᱨᱮᱱ ᱜᱟᱛᱮ ᱠᱚᱲᱟ ᱛᱩᱞᱩᱡ ᱧᱟᱯᱟᱢ ᱦᱚᱪᱚ ᱵᱚᱱᱟ᱾ ᱞᱟᱛᱨᱟᱛᱩ ᱰᱮᱢ ᱦᱮ᱾ ᱞᱟᱛᱨᱟᱛᱩ ᱰᱮᱢ ᱠᱟᱱᱟ᱾ ᱟᱫᱚ ᱚᱸᱰᱮ ᱞᱤᱧ ᱦᱮᱡ ᱟᱠᱟᱱᱟ᱾ ᱟᱫᱚ ᱫᱮᱞᱟ ᱚᱱᱟ ᱰᱮᱢ ᱨᱮᱭᱟᱜ ᱢᱤᱫ ᱵᱟᱨ ᱱᱟᱡᱟᱨᱟ ᱞᱤᱧ ᱧᱮᱞ ᱦᱚᱪᱚ ᱯᱮᱭᱟ᱾ ᱟᱨ ᱱᱩᱭ ᱜᱮ ᱤᱧ ᱨᱮᱱ ᱩᱱᱤ ᱜᱟᱛᱮ ᱠᱚᱲᱟ ᱫᱚ ᱥᱚᱧᱡᱚᱭ ᱠᱟᱱᱟᱭ᱾ खूंटी जिला कर्रा थाना डूमरगढ़ी पंचायत में ये लतरातू डैम पड़ता है। तो ये डैम का इधर माहौल दिखा देते हैं, कम से कम ये भी मज़ा ले कि बताए कि दुमका में इधर खूंटी तरफ कैसा माहौल है, किस जगह है, कैसा जगह है, सब जानेगा। इसलिए यार आप लोग भी साथ में रहिए, बने रहिए, आप लोग को भी दिखाते हैं। आप लोग भी जानिए कि इधर का माहौल कैसा है, घूमने जैसा है या नहीं है। तब आप लोग भी बहुत मज़ा लीजिएगा यहाँ। यहाँ बहुत ही आनंद, पूरा रोमांस एकदम, पूरा मज़ा टाइप से एकदम जगह है। कोई दिक्कत नहीं, एकदम पूरा एंजॉय, पूरा नाव सब है, पूरा मज़ा लीजिए। ᱟᱹᱰᱤ ᱨᱟᱹᱥᱠᱟᱹᱭ ᱞᱟᱹᱭᱫᱟ᱾ ᱟᱪᱪᱷᱟ, ᱫᱮᱞᱟ ᱢᱤᱫ ᱵᱟᱨ ᱚᱸᱰᱮᱱᱟᱜ ᱡᱟᱭᱜᱟ ᱠᱚᱵᱚᱱ ᱧᱮᱞ ᱵᱟᱲᱟ ᱠᱟᱜ ᱜᱮ᱾ ᱱᱚᱣᱟ ᱱᱚᱜᱼᱚᱭ ᱧᱮᱞᱚᱜ ᱠᱟᱱ, ᱱᱚᱣᱟ ᱫᱚ ᱰᱮᱢ ᱞᱟᱛᱟᱨ ᱨᱮᱭᱟᱜ ᱡᱟᱭᱜᱟ ᱠᱟᱱᱟ᱾ ᱟᱫᱚ ᱱᱚᱜᱼᱚ ᱱᱚᱝᱠᱟ ᱚᱱᱛᱮ ᱫᱚ ᱢᱮᱱᱟᱜᱼᱟ᱾ ᱟᱨ ᱦᱟᱱᱠᱩ ᱦᱟᱱᱟ ᱠᱚᱨᱮ ᱫᱚ ᱵᱩᱜᱤ ᱛᱮᱠᱚ ᱰᱟᱱᱥ ᱵᱟᱲᱟᱭᱮᱫ ᱠᱟᱱᱟ ᱦᱟᱱᱠᱩ᱾ ᱩᱱᱤ ᱦᱟᱱᱛᱮ ᱨᱮ ᱪᱟᱸᱫᱳ ᱫᱚᱭ ᱦᱟᱹᱥᱩᱨᱚᱜ ᱠᱟᱱᱟ᱾ ᱱᱤᱛᱚᱜ ᱫᱚ ᱰᱮᱢ ᱥᱮᱫ ᱞᱤᱧ ᱯᱷᱮᱰᱚᱜ ᱠᱟᱱᱟ᱾ डैम के नीचे की ओर उतर ही रहे हैं। ᱰᱮᱢ ᱞᱤᱧ ᱯᱷᱮᱰᱚᱜ ᱠᱟᱱᱟ ᱵᱚᱞᱮ᱾ ये देखिए, यहाँ आसपास भर जाता है पूरा। ᱟᱨ ᱱᱚᱰᱮ ᱦᱟᱹᱵᱤᱡ ᱫᱟᱜ ᱯᱮᱨᱮᱡᱚᱜᱼᱟ᱾ पूरा ᱟᱨ ᱱᱤᱛᱚᱜ ᱫᱚ ᱟᱸᱡᱮᱫ ᱠᱟᱱᱟ᱾ अभी तो खाली है, डैम बन रहा है पूरा अच्छा तरह से, इसलिए थोड़ा सा पानी को सुखाया गया है। बाकी बाद पानी पूरा भरा, लबालब एकदम भरा हुआ रहता है। और देखिए, अभी आगे जा रहे हैं। ᱱᱚᱜᱼᱚᱭ ᱫᱟᱜ ᱛᱮᱞᱤᱧ ᱥᱮᱴᱮᱨ ᱮᱱᱟ᱾ ᱱᱚᱜᱼᱚᱭ ᱮᱠᱫᱚᱢ ᱦᱟᱱᱮ ᱧᱮᱞᱚᱜ ᱠᱟᱱᱟ, ᱦᱟᱱᱮ ᱦᱟᱱᱛᱮ ᱧᱮᱞ ᱛᱟᱵᱚᱱ ᱯᱮ ᱰᱮᱢ᱾ ᱟᱨ ᱦᱟᱱᱠᱩ ᱦᱟᱱᱟ ᱠᱚᱨᱮ ᱦᱚᱲ ᱠᱚ ᱫᱟᱜ ᱛᱟᱞᱟ ᱨᱮᱠᱚ ᱫᱟᱬᱟ ᱵᱟᱲᱟᱭ ᱠᱟᱱᱟ᱾ ᱱᱚᱜᱼᱚᱭ ᱧᱮᱞ ᱛᱟᱵᱚᱱ ᱯᱮ, ᱱᱚᱜᱼᱚ ᱱᱚᱝᱠᱟ ᱧᱮᱞᱚᱜ ᱠᱟᱱᱟ᱾ ᱟᱹᱰᱤ ᱟᱹᱰᱤ ᱥᱩᱯᱟᱨ᱾ ᱱᱚᱜᱼᱚᱭ ᱱᱚᱝᱠᱟᱛᱮ᱾ ᱛᱮ᱾ बहुत ही बढ़िया है दोस्त, आओ। ᱱᱚᱜᱼᱚᱭ ᱱᱚᱝᱠᱟ ᱴᱷᱟᱶ ᱠᱟᱱᱟ, ᱱᱚᱜᱼᱚᱭ ᱧᱮᱞ ᱛᱟᱵᱚᱱ ᱯᱮ᱾ देख सकते हैं आप लोग इस जगह को, पत्थर से पत्थर भरा हुआ है, देखिए। फिर साइड में इधर आगे रोड में अथी है, बोलिए। ᱱᱚᱜᱼᱚ ᱱᱚᱝᱠᱟ ᱫᱷᱤᱨᱤ ᱫᱷᱤᱨᱤ ᱜᱮ ᱧᱮᱞᱚᱜ ᱠᱟᱱᱟ ᱜᱚᱴᱟ᱾ ᱞᱟᱛᱨᱟᱛᱩ ᱰᱮᱢ, ᱮᱠᱮᱱ ᱫᱷᱤᱨᱤ ᱨᱮᱭᱟᱜ ᱰᱮᱢ᱾ ᱱᱚᱜᱼᱚᱭ ᱧᱮᱞ ᱛᱟᱵᱚᱱ ᱯᱮ᱾ ᱱᱚᱜᱼᱚᱭ ᱧᱮᱞ ᱯᱮ, ᱱᱚᱜᱼᱚ ᱱᱚᱝᱠᱟ ᱠᱚ ᱤᱭᱟᱹ ᱵᱟᱲᱟᱭ ᱠᱟᱱᱟ᱾ ᱱᱚᱜᱼᱚᱭ ᱧᱮᱞ ᱯᱮ, ᱦᱩᱫᱤᱥ ᱵᱟᱲᱟᱜ ᱠᱟᱱᱟ ᱵᱟᱝ ᱫᱚ ᱫᱮᱡᱚᱜ ᱢᱤᱫ ᱫᱚᱢ ᱜᱟᱱ᱾ ᱱᱚᱜᱼᱚ ᱱᱚᱝᱠᱟ ᱪᱮᱫ ᱠᱚ ᱠᱟᱱᱟ᱾ ᱫᱮᱡᱚᱜ ᱞᱤᱧ ᱢᱮᱱ ᱞᱮᱫᱟ, ᱟᱫᱚ ᱱᱚᱜᱼᱚ ᱱᱚᱣᱟ ᱠᱚᱛᱮ ᱠᱚ ᱫᱮᱡᱚᱜ ᱵᱟᱲᱟᱜ ᱠᱟᱱᱟ᱾ ᱱᱚᱜᱼᱚ ᱱᱚᱰᱮ ᱵᱟᱨᱭᱟ ᱢᱮᱱᱟᱜᱼᱟ᱾ ᱞᱤᱧ ᱦᱩᱫᱤᱥ ᱵᱟᱲᱟ ᱞᱮᱫᱟ, ᱟᱫᱚ ᱥᱚᱢᱚᱭ ᱜᱮ ᱵᱟᱹᱱᱩᱜ ᱟᱠᱟᱜᱼᱟ᱾ ᱱᱚᱜᱼᱚᱭ ᱠᱚ ᱱᱚᱜᱼᱚ ᱱᱚᱝᱠᱟ ᱧᱮᱞ ᱠᱟᱛᱟ ᱵᱚᱱ ᱯᱮ᱾ ᱦᱟᱱᱠᱩ ᱛᱤᱱᱟᱹᱜ ᱥᱯᱤᱰ ᱨᱮᱠᱚ ᱦᱤᱡᱩᱜ ᱠᱟᱱᱟ᱾ ᱩᱱᱠᱩ ᱠᱚ ᱪᱟᱞᱟᱣ ᱞᱮᱱ, ᱩᱱᱠᱩ ᱧᱮᱞ ᱠᱚᱯᱮ ᱦᱤᱡᱩᱜ ᱠᱟᱱᱟ ᱠᱚ᱾ ᱟᱨᱦᱚᱸ ᱱᱩᱠᱩ ᱱᱚᱛᱮ ᱧᱮᱞ ᱠᱚᱛᱟ ᱵᱚᱱ ᱯᱮ ᱢᱤᱫ ᱵᱟᱨᱭᱟ ᱠᱚ᱾ ᱱᱩᱠᱤᱱ ᱫᱚ ᱱᱚᱰᱮ ᱯᱷᱤᱞᱢ ᱞᱮᱠᱟ ᱠᱤᱱ ᱟᱹᱪᱩᱨ ᱵᱟᱲᱟᱭᱮᱫᱟ ᱚᱸᱰᱮ ᱜᱮ ᱜᱷᱩᱨ ᱜᱷᱩᱨ ᱠᱟᱛᱮ ᱮᱠᱟᱞ ᱛᱮ᱾ ᱦᱟᱹᱱᱠᱩ ᱦᱟᱱᱟ ᱠᱚᱨᱮ ᱠᱚ ᱤᱭᱟᱹ ᱵᱟᱲᱟᱭ ᱠᱟᱱᱟ, ᱟᱨᱦᱚᱸ ᱦᱟᱹᱱᱠᱩ ᱦᱟᱱᱛᱮ ᱨᱮ ᱛᱷᱚᱲᱟ ᱦᱟᱹᱱᱠᱩ ᱢᱚᱡᱽ ᱛᱮ ᱵᱟᱠᱚ ᱧᱮᱞᱚᱜ ᱠᱟᱱᱟ᱾ ᱦᱟᱹᱱᱠᱩ ᱚᱱᱟ ᱠᱚᱨᱮ ᱠᱚ ᱟᱹᱪᱩᱨ ᱵᱟᱲᱟᱭᱮᱫ ᱠᱟᱱᱟ᱾ ᱵᱟᱹᱞᱤᱧ ᱫᱮᱡ ᱫᱟᱲᱮᱭᱟᱜ ᱛᱟᱦᱮᱸᱫ, ᱟᱹᱰᱤ ᱵᱷᱟᱵᱽᱱᱟ ᱨᱮ ᱪᱤᱱᱛᱟ ᱦᱚ ᱨᱟᱦᱟ ᱦᱟᱭ ᱠᱟ᱾ ᱡᱟᱭᱜᱟ ᱱᱟᱦᱤ ᱢᱤᱞᱟ, ᱴᱟᱭᱤᱢ ᱵᱟᱹᱞᱤᱧ ᱧᱟᱢ ᱞᱮᱫᱟ, ᱟᱭᱢᱟ ᱰᱷᱮᱨ ᱢᱮᱱᱟᱜ ᱠᱚᱣᱟ, ᱵᱟᱞᱮ ᱤᱫᱤ ᱫᱟᱲᱮᱭᱟᱯᱮ, ᱜᱟᱯᱟ ᱦᱤᱡᱩᱜ ᱯᱮ᱾ ᱟᱨ ᱜᱟᱯᱟ ᱵᱟᱹᱞᱤᱧ ᱚᱯᱥᱚᱨᱚᱜᱼᱟ, ᱟᱹᱰᱤ ᱢᱩᱥᱠᱤᱞ ᱮᱠᱟᱞ ᱛᱮᱞᱤᱧ ᱫᱮᱡᱚᱜ ᱞᱤᱧ ᱜᱚᱴᱟ ᱞᱮᱫᱟ, ᱦᱤᱨᱳ ᱞᱮᱠᱟᱞᱤᱧ ᱟᱹᱭᱠᱟᱹᱣ ᱠᱮᱭᱟ᱾ ᱟᱨ ᱵᱟᱝ ᱦᱩᱭ ᱞᱮᱱ ᱛᱟᱹᱞᱤᱧᱟ᱾ चलिए, साईं मंदिर भी दिखाते हैं आपको। चलिए, साईं मंदिर। चलिए, चलिए। ᱟᱫᱚᱞᱤᱧ ᱧᱮᱞ ᱵᱷᱟᱜᱟᱣᱱᱟ᱾